ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ᱾ ᱥᱮᱨᱮᱧ ᱨᱮᱫᱚ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱨᱚᱢ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱟᱡᱟᱜ ᱥᱮᱥᱮᱞ ᱥᱟᱸᱜᱷᱟᱨ ᱫᱚ ᱟᱹᱰᱤ ᱜᱮ ᱞᱟᱹᱠᱛᱤᱭᱟᱱ ᱟᱨ ᱯᱚᱡᱤᱴᱤᱵᱷ ᱦᱩᱭ ᱟᱠᱟᱱᱟ, ᱡᱟᱦᱟᱸ ᱫᱚ ᱵᱷᱟᱨᱚᱛ ᱥᱮᱥᱮᱞᱟᱜ ᱜᱟᱛᱮ ᱥᱟᱹᱜᱟᱹᱭ ᱟᱨᱦᱚᱸᱭ ᱩᱨᱤᱡᱟ᱾ ᱥᱳᱥᱟᱞ ᱢᱤᱰᱤᱭᱟ ᱛᱟᱞᱟᱛᱮ ᱢᱤᱫ ᱵᱟᱨᱛᱮ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱯᱟᱨᱚᱢᱮᱱ 50 ᱥᱮᱨᱢᱟ ᱫᱷᱩᱨᱤᱭᱟᱹ ᱵᱟᱱᱟᱨ ᱫᱤᱥᱚᱢ ᱨᱮᱭᱟᱜ ᱥᱟᱹᱜᱟᱹᱭ ᱜᱟᱹᱦᱤᱨ ᱯᱟᱹᱛᱭᱟᱹᱣ ᱟᱨ ᱞᱟᱦᱟᱱᱛᱤ ᱛᱟᱞᱟᱛᱮ ᱠᱮᱴᱮᱡ ᱟᱠᱟᱱᱟ ᱟᱨ ᱫᱟᱨᱟᱭ ᱠᱟᱱ 50 ᱥᱮᱨᱢᱟ ᱥᱤᱨᱡᱚᱱ, ᱴᱤᱠᱟᱹᱣ ᱟᱨ ᱩᱛᱱᱟᱹᱣ ᱛᱟᱞᱟᱛᱮ ᱧᱩᱛᱩᱢᱚᱜᱼᱟ᱾ ᱥᱮᱥᱮᱞᱥ ᱨᱮᱭᱟᱜ 50 ᱥᱮᱨᱢᱟ ᱯᱩᱨᱟᱹᱣ ᱯᱷᱩᱨᱜᱟᱹᱞ ᱫᱤᱥᱟᱹ ᱥᱟᱯᱲᱟᱣ ᱞᱮᱱ ᱡᱟᱹᱛᱤᱭᱟᱹᱨᱤ ᱢᱟᱦᱟ ᱩᱰᱷᱟᱹᱣ ᱟᱠᱷᱲᱟ ᱨᱮ ᱥᱮᱞᱮᱫ ᱫᱟᱲᱮᱭᱟᱜ ᱛᱮ ᱨᱟᱹᱥᱠᱟᱹᱭ ᱵᱩᱡᱷᱟᱹᱣ ᱠᱮᱫᱟ᱾ ᱥᱟᱶᱛᱮ ᱩᱱᱤ ᱫᱚ ᱥᱮᱥᱮᱞᱥ ᱨᱤᱱᱤᱡ ᱫᱤᱥᱚᱢ ᱜᱚᱢᱠᱮ ᱰᱟᱠᱛᱟᱨ ᱯᱮᱴᱨᱤᱠ ᱦᱟᱨᱢᱤᱱᱤ ᱫᱚ ᱚᱱᱟ ᱫᱤᱥᱚᱢ ᱨᱤᱱᱤᱡ ᱥᱚᱨᱠᱟᱨ ᱟᱨ ᱫᱤᱥᱩᱣᱟᱹ ᱠᱚ ᱛᱷᱩᱢ ᱮ ᱪᱟᱞ ᱟᱫ ᱠᱚᱣᱟ᱾ ᱯᱚᱱᱚᱛ ᱥᱚᱨᱠᱟᱨ ᱫᱚ ᱳᱵᱤᱥᱤ ᱨᱟᱠᱷᱟ ᱫᱚᱦᱚ ᱵᱮᱵᱚᱥᱛᱷᱟ ᱞᱟᱹᱜᱤᱫ ᱮ ᱠᱩᱨᱩᱢᱩᱴᱩ ᱟᱠᱟᱫᱟ᱾ ᱱᱚᱣᱟ ᱫᱤᱥᱟᱹ ᱵᱟᱨᱭᱟ ᱞᱟᱹᱠᱛᱤᱭᱟᱱᱟᱜ ᱟᱹᱱᱟᱹᱨᱩ ᱵᱤᱞ ᱛᱮᱦᱮᱧ ᱵᱤᱫᱷᱟᱱ ᱥᱚᱵᱷᱟ ᱨᱮ ᱵᱷᱳᱴᱟᱵᱷᱩᱴᱤ ᱛᱟᱞᱟᱛᱮ ᱯᱟᱥ ᱟᱠᱟᱱᱟ᱾ ᱠᱳᱞᱠᱟᱛᱟ ᱦᱟᱭᱠᱳᱨᱴ ᱨᱮᱭᱟᱜ ᱨᱟᱭ ᱢᱟᱱᱟᱣ ᱠᱟᱛᱮ ᱟᱨ ᱨᱟᱠᱷᱟ ᱫᱚᱦᱚ ᱵᱮᱵᱚᱥᱛᱷᱟ ᱫᱚ ᱟᱭᱤᱱᱤ ᱛᱟᱞᱟᱛᱮ ᱟᱨᱦᱚᱸ ᱯᱷᱟᱨᱪᱟ ᱯᱷᱟᱹᱨᱪᱤ ᱟᱨ ᱥᱤᱜᱤᱞ ᱞᱟᱹᱜᱤᱫ ᱜᱮ ᱱᱚᱣᱟ ᱟᱹᱱᱟᱹᱨᱩ ᱫᱚ ᱟᱹᱜᱩ ᱟᱠᱟᱱᱟ ᱢᱮᱱᱛᱮ ᱞᱟᱛᱟᱨ ᱜᱟᱛᱟᱠ ᱛᱷᱚᱠ ᱨᱮᱱ ᱩᱯᱠᱟᱹᱨ ᱫᱚᱯᱛᱚᱨ ᱨᱮᱱ ᱢᱚᱱᱛᱨᱤ ᱢᱟᱱᱚᱛᱟᱱ ᱜᱳᱣᱨᱤ ᱥᱚᱝᱠᱚᱨ ᱜᱷᱳᱥ ᱵᱤᱫᱷᱟᱱ ᱥᱚᱵᱷᱟ ᱨᱮ ᱵᱤᱞ ᱥᱟᱢᱟᱝ ᱠᱟᱛᱮ ᱢᱮᱱ ᱠᱮᱫᱟ᱾ ᱟᱹᱱᱟᱹᱨᱩ ᱵᱤᱞ ᱥᱮ ᱥᱚᱝᱥᱳᱫᱷᱚᱱᱤ ᱵᱤᱞ ᱨᱮ ᱯᱨᱚᱥᱛᱟᱵ ᱟᱠᱟᱱᱟ ᱱᱤᱛᱚᱜ ᱳᱵᱤᱥᱤ ᱠᱮᱴᱮᱜᱚᱨᱤ ᱮ ᱨᱮ ᱥᱮᱞᱮᱫ ᱟᱠᱟᱱ ᱛᱮᱜᱮ 45 ᱜᱚᱴᱮᱡ ᱡᱚᱱᱚᱜᱳᱥᱴᱤ ᱛᱟᱹᱞᱤᱠᱟ ᱨᱮᱫᱚ ᱪᱮᱫ ᱞᱮᱠᱟᱱᱟᱜ ᱦᱚᱸ ᱵᱟᱝ ᱵᱚᱫᱚᱞᱚᱜᱼᱟ᱾ ᱠᱚᱢᱤᱥᱚᱱ ᱫᱚ ᱱᱟᱜᱟᱨᱤᱭᱟᱹ ᱠᱚᱣᱟᱜ ᱟᱹᱨᱡᱤ ᱟᱨ ᱟᱯᱚᱛᱛᱤ ᱦᱚᱸᱭ ᱟᱸᱡᱚᱢᱟ ᱟᱨ ᱟᱠᱚᱣᱟᱜ ᱥᱩᱯᱟᱨᱤᱥ ᱯᱚᱱᱚᱛ ᱥᱚᱨᱠᱟᱨ ᱴᱷᱮᱡ ᱮ ᱵᱷᱮᱡᱟᱭᱟ᱾ ᱜᱟᱞᱢᱟᱨᱟᱣ ᱢᱩᱪᱟᱹᱫ ᱨᱮ ᱛᱮᱞᱟ ᱟᱱᱟᱜ ᱞᱮᱠᱪᱟᱨ ᱨᱮ ᱢᱚᱱᱛᱨᱤ ᱜᱳᱣᱨᱤ ᱥᱚᱝᱠᱚᱨ ᱜᱷᱳᱥ ᱫᱚᱭ ᱢᱮᱱ ᱠᱮᱫᱟ, ᱱᱚᱣᱟ ᱵᱤᱞ ᱫᱚ ᱨᱟᱡᱽᱟᱹᱨᱤᱠᱤᱭᱟᱹ ᱡᱚᱥ ᱠᱟᱛᱮ ᱫᱚ ᱵᱟᱝ ᱟᱹᱜᱩ ᱟᱠᱟᱱᱟ, ᱦᱟᱱᱛᱮ ᱵᱤᱞ ᱨᱮᱭᱟᱜ ᱵᱤᱨᱳᱫᱷᱤᱛᱟ ᱟᱠᱟᱫᱟᱭ ᱵᱷᱟᱸᱜᱚᱲ ᱨᱤᱱᱤᱡ ᱟᱭᱮᱥᱮᱯᱷ ᱵᱤᱫᱷᱟᱭᱚᱠ ᱱᱚᱣᱥᱟᱫ ᱥᱤᱫᱫᱤᱠᱤ᱾ ᱟᱡᱟᱜ ᱞᱟᱹᱞᱤᱥ, ᱯᱨᱚᱥᱛᱟᱵ ᱟᱠᱟᱱ ᱟᱹᱱᱟᱹᱨᱩ ᱨᱮ ᱚᱠᱟ ᱞᱮᱠᱟᱱᱟᱜ ᱦᱚᱸ ᱵᱳᱭᱜᱟᱱᱤᱠ ᱵᱷᱤᱛᱛᱤ ᱵᱟᱹᱱᱩᱜᱼᱟ, ᱱᱚᱣᱟ ᱫᱚ ᱡᱚᱛᱚ ᱨᱟᱡᱽᱟᱹᱨᱤ ᱟᱱᱟᱜ ᱡᱚᱥ ᱛᱮ ᱥᱟᱢᱟᱝ ᱟᱠᱟᱱᱟ᱾ ᱟᱢ ᱡᱚᱱᱛᱟ ᱩᱱᱱᱚᱭᱚᱱ ᱯᱟᱨᱴᱤ ᱨᱤᱱᱤᱡ ᱵᱤᱫᱷᱟᱭᱚᱠ ᱦᱩᱢᱟᱭᱩᱱ ᱠᱚᱵᱤᱨᱟᱜ ᱦᱟᱹᱞᱤ ᱨᱮᱱᱟᱜ ᱨᱟᱯᱟᱪᱟᱜ ᱞᱮᱠᱟᱱ ᱟᱨ ᱥᱟᱶᱛᱟᱠᱤᱭᱟᱹ ᱩᱥᱠᱟᱹᱣ ᱟᱱᱟᱜ ᱠᱟᱛᱷᱟ ᱧᱮᱞ ᱠᱟᱛᱮ ᱵᱤᱫᱷᱟᱱ ᱥᱚᱵᱷᱟ ᱨᱮ ᱟᱹᱰᱤ ᱟᱸᱴ ᱮ ᱨᱚᱲ ᱟᱠᱟᱫᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱷᱩ ᱚᱫᱷᱤᱠᱟᱨᱤ᱾ ᱛᱮᱦᱮᱧ ᱵᱤᱫᱷᱟᱱ ᱥᱚᱵᱷᱟ ᱨᱮ ᱜᱟᱞᱢᱟᱨᱟᱣ ᱨᱮ ᱩᱱᱤ ᱫᱚ ᱯᱩᱥᱴᱟᱹᱣ ᱥᱟᱺᱦᱤᱡ ᱮ ᱢᱮᱱ ᱠᱮᱫᱟ, ᱟᱹᱭᱤᱱ ᱱᱤᱡᱮᱨᱟᱜ ᱛᱤ ᱨᱮ ᱦᱟᱛᱟᱣ ᱨᱮᱭᱟᱜ ᱫᱷᱚᱢᱚᱠ ᱥᱮ ᱨᱟᱸᱜᱟᱣᱱᱟ ᱯᱟᱥᱱᱟᱣ ᱞᱮᱠᱟᱱ ᱠᱟᱛᱷᱟ ᱫᱚ ᱥᱚᱨᱠᱟᱨ ᱵᱟᱝ ᱮ ᱥᱟᱦᱟᱣᱟ᱾ ᱱᱮ ᱜᱷᱟᱹᱲᱤᱠ ᱦᱩᱢᱟᱭᱩᱱ ᱠᱚᱵᱤᱨ ᱵᱤᱨᱩᱫᱽ ᱨᱮ ᱵᱟᱨᱭᱟ FIR ᱫᱟᱭᱮᱨ ᱟᱠᱟᱱᱟ ᱢᱮᱱᱛᱮ ᱦᱚᱸ ᱩᱱᱤ ᱫᱚᱭ ᱢᱮᱱ ᱟᱠᱟᱫᱟ᱾ 2024 ᱥᱟᱞᱮ ᱨᱮᱭᱟᱜ ᱢᱤᱫ ᱢᱟᱢᱞᱟ ᱨᱮ ᱠᱳᱞᱠᱟᱛᱟ ᱦᱟᱭᱠᱳᱨᱴ ᱫᱚ ᱥᱩᱵᱮᱱᱫᱷᱩ ᱚᱫᱷᱤᱠᱟᱨᱤ ᱦᱟᱜ ᱨᱚᱠᱠᱷᱟ ᱠᱚᱣᱚᱪ ᱨᱮᱭᱟᱜ ᱢᱮᱭᱟᱫ 30 ᱥᱮᱯᱴᱮᱢᱵᱚᱨ ᱦᱟᱹᱵᱤᱡ ᱵᱟᱲᱦᱟᱣ ᱟᱠᱟᱫᱟᱭ᱾ ᱱᱚᱣᱟ ᱚᱠᱛᱚ ᱨᱮ ᱩᱱᱤ ᱵᱤᱨᱩᱫᱽ ᱨᱮ ᱚᱠᱟ ᱞᱮᱠᱟᱱᱟᱜ ᱦᱚᱸ ᱯᱟᱹᱣᱲᱤ ᱵᱟᱝ ᱠᱚ ᱦᱟᱛᱟᱣᱟ ᱢᱮᱱᱛᱮ ᱢᱮᱱ ᱟᱠᱟᱫᱟᱭ ᱵᱤᱪᱟᱹᱨᱤᱭᱟᱹ ᱥᱳᱣᱜᱚᱛᱚ ᱵᱷᱚᱴᱴᱟᱪᱟᱨᱡᱚ᱾ ᱢᱮᱱ ᱛᱚᱨᱟ ᱞᱮᱠ ᱠᱟᱱᱟ, 2024 ᱥᱟᱞᱮ ᱨᱮ ᱞᱳᱠᱥᱚᱵᱷᱟ ᱵᱟᱪᱷᱱᱟᱣ ᱞᱟᱦᱟ ᱥᱩᱵᱮᱱᱫᱷᱩ ᱚᱫᱷᱤᱠᱟᱨᱤ ᱦᱟᱜ ᱠᱚᱞᱟᱜᱷᱟᱴ ᱨᱮᱭᱟᱜ ᱚᱯᱷᱤᱥ ᱨᱮ ᱛᱚᱞᱟᱥ ᱡᱟᱨᱯᱟ ᱧᱮᱞ ᱠᱟᱛᱮ ᱯᱩᱞᱤᱥᱟᱜ ᱫᱟᱭᱮᱨ ᱟᱠᱟᱱ FIR ᱠᱷᱟᱹᱨᱤᱡ ᱨᱮᱭᱟᱜ ᱱᱮᱦᱚᱨ ᱠᱟᱛᱮ ᱢᱮᱱ ᱟᱠᱟᱱᱟ, ᱦᱟᱭᱠᱳᱨᱴ ᱨᱮ ᱢᱟᱢᱞᱟ ᱟᱠᱟᱫ ᱛᱟᱦᱮᱱᱮ ᱩᱱ ᱡᱚᱠᱷᱚᱱᱤᱡ ᱵᱤᱨᱳᱫᱷᱤ ᱫᱚᱞ ᱱᱮᱛᱟ ᱥᱩᱵᱮᱱᱫᱷᱩ ᱚᱫᱷᱤᱠᱟᱨᱤ᱾ ᱚᱱᱟ ᱢᱟᱢᱞᱟ ᱨᱮ ᱱᱚᱣᱟ ᱞᱟᱦᱟ 24 ᱢᱮ ᱨᱚᱠᱠᱷᱟ ᱠᱚᱣᱚᱪ ᱨᱮᱭᱟᱜ ᱢᱮᱭᱟᱫ ᱵᱟᱲᱦᱟᱣ ᱟᱠᱟᱱ ᱛᱟᱦᱮᱸᱱ᱾ ᱭᱩᱨᱳᱯ ᱢᱟᱦᱟᱫᱤᱥᱚᱢ ᱨᱮᱭᱟᱜ ᱤᱛᱟᱞᱤ ᱠᱷᱚᱱ ᱯᱩᱭᱞᱩ ᱫᱷᱟᱣ ᱥᱟᱱᱛᱟᱲᱤ ᱯᱟᱹᱨᱥᱤ ᱟᱨ ᱥᱟᱶᱦᱮᱫ ᱨᱮ ᱚᱥᱟᱢᱵᱷᱮᱲ ᱮᱱᱮᱢ ᱠᱷᱟᱹᱛᱤᱨ ᱥᱤᱫᱚ ᱠᱟᱹᱱᱦᱩ ᱵᱤᱨᱥᱟᱹ ᱡᱮᱜᱮᱛ ᱵᱤᱨᱫᱟᱹᱜᱟᱲ ᱨᱮᱱ ᱢᱟᱪᱮᱛ ᱰᱟᱠᱛᱟᱨ ᱥᱨᱤᱯᱚᱛᱤ ᱴᱩᱰᱩ ᱫᱚ ᱯᱨᱮᱢᱤᱭᱳ ᱡᱤᱭᱳᱵᱷᱟᱱᱤ ᱥᱮ ᱡᱩᱣᱟᱹᱱ ᱥᱤᱨᱯᱷᱟᱹ ᱛᱮᱠᱚ ᱢᱟᱹᱱ ᱥᱟᱨᱦᱟᱣ ᱠᱮᱫᱮᱭᱟ᱾ ᱱᱚᱣᱟ ᱥᱤᱨᱯᱷᱟᱹ ᱫᱚ ᱡᱟᱣ ᱥᱮᱨᱢᱟ ᱫᱷᱟᱹᱨᱛᱤ ᱨᱮᱭᱟᱜ ᱡᱩᱫᱟᱹ ᱡᱩᱫᱟᱹ ᱫᱤᱥᱚᱢ ᱨᱮ ᱯᱟᱹᱨᱥᱤ ᱩᱛᱱᱟᱹᱣ ᱨᱮᱠᱚ ᱠᱟᱹᱢᱤᱭᱮᱫ ᱞᱮᱝᱜᱩᱭᱮᱡᱽ ᱮᱠᱴᱤᱵᱷᱤᱥᱴ ᱠᱚᱠᱚ ᱮᱢᱟ ᱦᱟᱠᱚᱣᱟ᱾ ᱚᱥᱛᱟᱱᱟ ᱨᱮᱭᱟᱜ ᱪᱟᱢᱲᱟ ᱰᱚᱜᱽ ᱮᱥᱳᱥᱤᱭᱮᱥᱚᱱ ᱟᱜ ᱥᱟᱯᱲᱟᱣ ᱛᱮ ᱱᱚᱣᱟ ᱫᱚ 18 ᱟᱱᱟᱜ ᱥᱟᱨᱦᱟᱣ ᱟᱠᱷᱲᱟ ᱠᱟᱱᱟ᱾ ᱱᱚᱣᱟ ᱥᱤᱨᱯᱷᱟᱹ ᱪᱟᱯᱟᱞ ᱥᱟᱨᱦᱟᱣ ᱟᱠᱷᱲᱟ ᱨᱮᱜᱮ ᱥᱨᱤᱯᱚᱛᱤ ᱴᱩᱰᱩᱣᱟᱜ ᱥᱟᱸᱜᱷᱟᱨ ᱠᱟᱹᱦᱱᱤ ᱯᱚᱛᱚᱵ ᱥᱟᱱᱛᱟᱲᱤ ᱯᱟᱹᱨᱥᱤ ᱞᱟᱹᱜᱤᱫ ᱭᱩᱨᱳᱯ ᱥᱟᱸᱜᱷᱟᱨ ᱦᱚᱸ ᱩᱪᱷᱟᱹᱱ ᱟᱠᱟᱱᱟ᱾ ᱮᱠᱮᱱ ᱤᱱᱟᱹ ᱥᱩᱢᱩᱝ ᱫᱚ ᱵᱟᱝ, ᱠᱷᱚᱵᱚᱨ ᱨᱮ ᱵᱟᱲᱟᱭ ᱧᱟᱢ ᱟᱠᱟᱱᱟ, ᱱᱚᱣᱟ ᱟᱠᱷᱲᱟ ᱨᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱚ, ᱫᱮᱵᱚᱱ ᱛᱤᱸᱜᱩᱱ ᱟᱹᱫᱤᱵᱟᱹᱥᱤ ᱵᱤᱨ ᱥᱮᱨᱮᱧ ᱟᱹᱲᱛᱤ ᱟᱠᱟᱫᱟ ᱠᱚ ᱤᱛᱟᱞᱤ ᱨᱮᱱ ᱥᱮᱨᱮᱧ ᱨᱩᱥᱤᱠᱟ᱾ ᱟᱨ ᱥᱟᱱᱟᱢ ᱠᱚ ᱟᱠᱷᱲᱟ ᱢᱩᱪᱟᱹᱫ ᱨᱮ ᱞᱟᱜᱽᱬᱮ ᱦᱚᱸᱠᱚ ᱮᱱᱮᱡ ᱠᱮᱫᱟ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ 28 ᱡᱩᱱ 2026 ᱫᱚ ᱥᱚᱱᱟ ᱟᱠᱷᱚᱨ ᱛᱮ ᱠᱷᱚᱫᱟᱜᱼᱟ ᱢᱮᱱᱛᱮ ᱰᱟᱠᱛᱟᱨ ᱥᱨᱤᱯᱚᱛᱤ ᱴᱩᱰᱩ ᱫᱚᱭ ᱢᱮᱱ ᱟᱠᱟᱫᱟ᱾ ᱡᱮᱜᱮᱛ ᱠᱟᱯ ᱯᱷᱩᱴᱵᱚᱞ ᱨᱮ ᱛᱮᱦᱮᱧ ᱨᱟᱣᱩᱱᱰ ᱚᱯᱷ 32 ᱨᱮᱭᱟᱜ ᱢᱮᱪ ᱵᱨᱟᱡᱤᱞ ᱫᱚ ᱡᱟᱯᱟᱱ ᱵᱤᱨᱩᱫᱽ ᱨᱮ ᱠᱷᱮᱞᱟ᱾ ᱦᱟᱣᱩᱥᱴᱚᱱ ᱥᱴᱮᱰᱤᱭᱟᱢ ᱨᱮ ᱢᱮᱪ ᱫᱚ ᱮᱦᱚᱵᱚᱜᱼᱟ ᱵᱷᱟᱨᱚᱛ ᱨᱮᱭᱟᱜ ᱚᱠᱛᱚ ᱞᱮᱠᱟᱛᱮ ᱧᱤᱫᱟᱹ 10 ᱴᱟᱲᱟᱝ 30 ᱴᱤᱲᱤᱡ ᱨᱮ᱾ 2011 ᱥᱟᱞᱮ ᱛᱟᱭᱚᱢ ᱯᱚᱱᱚᱛ ᱨᱮ ᱛᱚᱯᱚᱥᱤᱞᱤ ᱡᱟᱹᱛᱤ, ᱩᱯᱚᱡᱟᱹᱛᱤ ᱟᱨ ᱮᱴᱟᱜ ᱞᱟᱛᱟᱨ ᱜᱟᱛᱟᱠ ᱛᱷᱚᱠ ᱨᱮᱭᱟᱜ ᱡᱟᱦᱟᱸ ᱥᱟᱨᱴᱤᱯᱷᱤᱠᱮᱴ ᱮᱢ ᱟᱠᱟᱱᱟ, ᱚᱱᱟ ᱫᱚᱦᱲᱟ ᱛᱮ ᱧᱮᱞ ᱟᱹᱨᱩ ᱞᱟᱹᱜᱤᱫ ᱦᱩᱠᱩᱢ ᱪᱮᱞᱮᱧᱡᱽ ᱠᱟᱛᱮ ᱠᱳᱞᱠᱟᱛᱟ ᱦᱟᱭᱠᱳᱨᱴ ᱨᱮ ᱡᱚᱱᱚᱥᱣᱟᱨᱛᱷ ᱢᱟᱢᱞᱟ ᱫᱟᱭᱮᱨ ᱟᱠᱟᱱᱟ᱾ ᱢᱟᱢᱞᱟᱠᱟᱹᱨᱤ CPIML ᱞᱤᱵᱟᱨᱮᱥᱚᱱ ᱫᱚ ᱞᱟᱛᱟᱨ ᱜᱟᱛᱟᱠ ᱩᱯᱠᱟᱹᱨ ᱫᱚᱯᱛᱚᱨ ᱨᱮᱭᱟᱜ ᱯᱟᱨᱚᱢᱮᱱ 24 ᱢᱮ ᱨᱮᱭᱟᱜ ᱰᱷᱟᱹᱨᱣᱟᱹᱜ ᱠᱷᱟᱹᱨᱤᱡ ᱨᱮᱭᱟᱜ ᱮ ᱱᱮᱦᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱤᱪᱟᱹᱜ ᱪᱟᱨᱮᱡ ᱥᱟᱨ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟᱹ ᱦᱟᱹᱨᱤ ᱨᱮ᱾ ᱤᱪᱟᱹᱜ ᱪᱟᱨᱮᱡ ᱥᱟᱨ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟᱹ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱟᱪ ᱠᱟᱪ ᱠᱟᱸᱫᱟᱹ ᱦᱟᱹᱨᱤ ᱨᱮ᱾ ᱠᱟᱸᱴᱷᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱟᱪᱤ ᱠᱟᱪᱤ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱩ ᱠᱩᱭ ᱰᱟᱠᱩ ᱫᱟᱣ ᱫᱟᱣ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱩ ᱠᱩᱭ ᱰᱟᱠᱩ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱩ ᱵᱟᱫᱚᱞᱤ ᱠᱩ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱩ ᱵᱟᱫᱚᱞᱤ ᱠᱩ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱩ ᱠᱩᱭ ᱰᱟᱠᱩ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱩ ᱠᱩᱭ ᱰᱟᱠᱩ ᱫᱟᱣ ᱫᱟᱣ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱲᱟᱜ ᱮᱨᱟ ᱜᱮ ᱥᱩᱞᱩᱠ ᱜᱷᱟᱨᱚᱸᱡᱽ ᱫᱚᱭ ᱛᱮᱭᱟᱨᱟ, ᱱᱚᱣᱟ ᱵᱟᱵᱚᱛ ᱛᱮ ᱛᱷᱩᱛᱤ, ᱛᱷᱩᱛᱤᱭᱮᱫᱟᱭ ᱠᱷᱚᱱᱚᱠ ᱥᱚᱨᱮᱱ᱾ ᱱᱚᱣᱟ ᱫᱷᱟᱹᱨᱛᱤ ᱯᱩᱨᱤ ᱨᱮ ᱥᱟᱱᱟᱢ ᱦᱚᱲ ᱜᱮ ᱱᱟᱯᱟᱭ ᱜᱷᱟᱨᱚᱸᱡᱽ ᱛᱮᱭᱟᱨ ᱠᱟᱛᱮ, ᱱᱟᱯᱟᱭ ᱦᱚᱲᱢᱚ ᱢᱚᱱᱮ ᱡᱤᱣᱤ ᱟᱛᱮ ᱱᱚᱣᱟ ᱞᱤᱞᱤᱵᱤᱪᱷᱤ ᱫᱷᱟᱹᱨᱛᱤ ᱨᱮ ᱵᱟᱧᱪᱟᱣ ᱛᱟᱦᱮᱱ ᱥᱟᱱᱟ ᱵᱚᱱᱟ᱾ ᱢᱤᱫᱴᱟᱝ ᱜᱷᱟᱨᱚᱸᱡᱽ ᱛᱮᱭᱟᱨᱚᱜᱼᱟ ᱟᱭᱳ ᱦᱚᱲ ᱟᱨ ᱵᱟᱵᱟ ᱦᱚᱲᱟᱜ ᱡᱩᱢᱤᱫ ᱛᱮ᱾ ᱜᱷᱟᱨᱚᱸᱡᱽ ᱛᱟᱞᱟ ᱵᱟᱵᱟ ᱦᱚᱲ ᱜᱮ ᱡᱤᱭᱚᱱ ᱰᱷᱚᱸᱜᱟ ᱨᱮᱱ ᱞᱟᱹᱣᱲᱤᱭᱟᱹ ᱫᱚ᱾ ᱢᱮᱱᱠᱷᱟᱱ ᱵᱟᱵᱟ ᱡᱮᱠᱷᱚᱱ ᱡᱤᱭᱚᱱ ᱰᱷᱚᱸᱜᱟ ᱪᱟᱞᱟᱣ ᱛᱮᱭ ᱞᱟᱸᱜᱟ ᱪᱟᱵᱟ ᱠᱚᱜᱼᱟ, ᱩᱱᱫᱚ ᱟᱭᱳ ᱜᱮ ᱢᱚᱱᱮᱨᱮ ᱫᱤᱞ ᱫᱟᱲᱮ ᱮᱢᱟᱭᱟᱭ᱾ ᱛᱤᱨᱞᱟᱹ ᱦᱚᱯᱚᱱ ᱫᱚ ᱜᱷᱟᱨᱚᱸᱡᱽ ᱨᱮᱫᱚ ᱟᱭᱳ ᱢᱮᱱᱛᱮ ᱜᱮᱵᱚᱱ ᱢᱮᱛᱟ ᱠᱚ ᱠᱟᱱᱟ᱾ ᱜᱷᱟᱨᱚᱸᱡᱽ ᱛᱟᱞᱟ ᱱᱮᱭᱟᱣ ᱠᱷᱟᱹᱯᱟᱹᱨᱤ ᱮᱯᱮᱨ ᱦᱮᱸᱰᱮᱡ ᱫᱚ ᱦᱩᱭᱩᱜ ᱜᱮᱭᱟ᱾ ᱱᱚᱣᱟ ᱮᱯᱮᱨ ᱦᱮᱸᱰᱮᱡ ᱠᱚ ᱴᱮᱠᱟᱣ ᱫᱟᱨᱟᱢ ᱠᱟᱛᱮ ᱟᱭᱳ ᱫᱚ ᱥᱩᱠᱟᱹᱞᱤ ᱜᱷᱟᱨᱚᱸᱡᱽ ᱛᱮᱭᱟᱨ ᱨᱟᱠᱟᱵ ᱞᱟᱹᱜᱤᱫ ᱮ ᱠᱩᱨᱩᱢᱩᱴᱩᱭᱟ᱾ ᱟᱨ ᱢᱤᱫᱴᱟᱝ ᱥᱩᱠᱟᱹᱞᱤ ᱜᱷᱟᱨᱚᱸᱡᱽ ᱛᱮᱭᱟᱨ ᱨᱟᱠᱟᱵ ᱫᱚ ᱟᱭᱳ ᱜᱮᱭ ᱫᱟᱲᱮᱭᱟᱜᱼᱟ᱾ ᱟᱭᱳ ᱫᱚ ᱜᱷᱟᱨᱚᱸᱡᱽ ᱨᱮᱱ ᱠᱷᱟᱢ ᱠᱷᱩᱱᱴᱤ ᱠᱟᱱᱟᱭ᱾ ᱟᱭᱳ ᱜᱮᱭ ᱫᱟᱲᱮᱭᱟᱜᱼᱟ ᱜᱷᱟᱨᱚᱸᱡᱽ ᱛᱟᱞᱟ ᱟᱡ ᱨᱮᱱ ᱜᱤᱫᱽᱨᱟᱹ ᱠᱚ, ᱟᱭᱤᱡ ᱡᱤᱣᱤ ᱡᱩᱨᱤ, ᱦᱟᱱᱦᱟᱨ ᱦᱚᱧᱦᱟᱨ ᱥᱟᱶᱛᱮ ᱜᱷᱟᱨᱚᱸᱡᱽ ᱨᱮ ᱡᱟᱦᱟᱸᱭ ᱠᱚᱜᱮ ᱢᱮᱱᱟᱜ ᱠᱚ, ᱥᱟᱱᱟᱢ ᱠᱚᱣᱟᱜ ᱵᱳᱜᱮ ᱵᱟᱹᱲᱤᱡ ᱟᱭᱳ ᱜᱮᱭ ᱧᱮᱞ ᱥᱟᱢᱴᱟᱣᱟ᱾ ᱱᱮᱭᱟᱢ ᱛᱟᱞᱟᱛᱮ ᱜᱷᱟᱨᱚᱸᱡᱽ ᱛᱚᱞ ᱫᱚᱦᱚ ᱠᱟᱛᱮ ᱥᱟᱱᱟᱢ ᱠᱚ ᱵᱳᱜᱮ ᱫᱚᱦᱚ ᱨᱮᱱᱟᱜ ᱮ ᱠᱩᱨᱩᱢᱩᱴᱩᱭᱟ᱾ ᱱᱤᱛᱚᱜ ᱵᱚᱱ ᱧᱮᱞᱟ ᱪᱮᱫ ᱠᱟᱹᱢᱤ ᱠᱚ ᱛᱟᱞᱟᱛᱮ ᱟᱭᱳ ᱫᱚ ᱥᱩᱠᱟᱹᱞᱤ ᱜᱷᱟᱨᱚᱸᱡᱽ ᱮ ᱛᱮᱭᱟᱨ ᱨᱟᱠᱟᱵᱟ᱾ ᱜᱷᱟᱨᱚᱸᱡᱽ ᱨᱮᱱ ᱥᱟᱱᱟᱢ ᱦᱚᱲ ᱢᱚᱱᱮ ᱡᱤᱣᱤ ᱨᱮ ᱫᱟᱲᱮᱭ ᱮᱢᱟ ᱠᱚᱣᱟ᱾ ᱟᱭᱳ ᱜᱮ ᱜᱷᱟᱨᱚᱸᱡᱽ ᱨᱮᱱ ᱠᱷᱟᱢ ᱠᱷᱩᱱᱴᱤ ᱦᱚᱛᱮᱡ ᱛᱮ ᱟᱭᱟᱜ ᱫᱩᱞᱟᱹᱲ ᱛᱟᱞᱟᱛᱮ ᱜᱷᱟᱨᱚᱸᱡᱽ ᱫᱚ ᱥᱚᱨᱚᱜᱽᱯᱩᱨᱤ ᱞᱮᱠᱟᱭ ᱵᱮᱱᱟᱣ ᱫᱟᱲᱮᱭᱟᱜᱼᱟ᱾ ᱢᱤᱫᱴᱟᱝ ᱟᱭᱳ ᱫᱚ ᱟᱡ ᱨᱮᱱ ᱡᱤᱣᱤ ᱡᱩᱨᱤ, ᱜᱤᱫᱟᱹᱨ ᱯᱤᱫᱟᱹᱨ, ᱱᱩᱠᱩ ᱫᱚ ᱥᱟᱨᱟᱫᱤᱱ ᱵᱟᱦᱨᱮ ᱨᱮᱱᱟᱜ ᱠᱟᱹᱢᱤ ᱵᱷᱮᱫ ᱨᱮ ᱛᱟᱦᱮᱸ ᱠᱟᱛᱮ ᱡᱮᱠᱷᱚᱱ ᱞᱟᱸᱜᱟ ᱦᱚᱲᱢᱚ ᱟᱛᱮ ᱚᱲᱟᱜ ᱠᱚ ᱨᱩᱣᱟᱹᱲᱟ, ᱩᱱ ᱫᱚ ᱩᱱᱠᱩ ᱢᱚᱱᱮ ᱨᱮ ᱨᱟᱹᱥᱠᱟᱹ ᱠᱚ ᱵᱩᱡᱷᱟᱹᱣ ᱢᱟ, ᱚᱱᱠᱟ ᱜᱮ ᱟᱭᱳ ᱫᱚᱭ ᱠᱟᱹᱢᱤᱭᱟ᱾ ᱚᱲᱟᱜ ᱨᱮᱱᱟᱜ ᱥᱟᱱᱟᱢ ᱠᱟᱹᱢᱤ ᱠᱟᱡᱽ, ᱢᱮᱱᱢᱮ ᱤᱥᱤᱱ ᱵᱟᱥᱟᱝ, ᱚᱲᱟᱜ ᱫᱩᱣᱟᱹᱨ ᱯᱷᱟᱨᱪᱟ ᱯᱷᱟᱨᱪᱤ, ᱜᱮᱸᱫᱟᱜ ᱠᱷᱟᱹᱸᱰᱣᱟᱹᱜ ᱯᱷᱟᱨᱪᱟ ᱯᱷᱟᱨᱪᱤ, ᱜᱤᱛᱤᱞ ᱜᱟᱥᱟᱣ ᱟᱭᱳ ᱜᱮᱭ ᱠᱟᱹᱢᱤᱭᱟ᱾ ᱱᱟᱯᱟᱭ ᱤᱥᱤᱱ ᱵᱟᱥᱟᱝ ᱠᱟᱛᱮ ᱜᱷᱟᱨᱚᱸᱡᱽ ᱨᱮᱱ ᱥᱟᱱᱟᱢ ᱠᱚᱣᱟᱜ ᱦᱚᱲᱢᱚ ᱥᱟᱶᱟᱨ ᱱᱟᱯᱟᱭ ᱛᱮᱭ ᱫᱚᱦᱚᱭᱟ᱾ ᱜᱷᱟᱨᱚᱸᱡᱽ ᱨᱮᱱ ᱥᱟᱱᱟᱢ ᱦᱚᱲ ᱱᱟᱯᱟᱭ ᱢᱚᱱᱮ ᱡᱤᱣᱤ ᱟᱛᱮ ᱠᱩᱥᱤ ᱨᱟᱹᱥᱠᱟᱹ ᱛᱮᱠᱚ ᱛᱟᱦᱮᱱ ᱢᱟ, ᱟᱭᱳ ᱫᱚ ᱚᱱᱟ ᱜᱮᱭ ᱠᱩᱨᱩᱢᱩᱴᱩᱭᱟ᱾ ᱜᱤᱫᱽᱨᱟᱹ ᱠᱚᱨᱮᱱ ᱯᱳᱭᱞᱳ ᱩᱛᱟᱹᱨ ᱥᱤᱠᱷᱱᱟᱹᱛ ᱜᱩᱨᱩ ᱫᱚ ᱟᱭᱳ ᱜᱮ ᱠᱟᱱᱟᱭ᱾ ᱟᱨ ᱟᱭᱳᱣᱟᱜ ᱦᱚᱵᱚᱨ ᱜᱮ ᱜᱤᱫᱽᱨᱟᱹ ᱠᱚᱣᱟᱜ ᱯᱳᱭᱞᱳ ᱤᱛᱩᱱ ᱟᱥᱲᱟ᱾ ᱟᱡ ᱨᱮᱱ ᱜᱤᱫᱽᱨᱟᱹ ᱠᱚ ᱚᱲᱟᱜ ᱨᱮᱱᱟᱜ ᱥᱟᱱᱟᱢ ᱠᱟᱹᱢᱤ ᱥᱮᱬᱟ ᱦᱚᱪᱚ ᱠᱚᱣᱟ, ᱵᱷᱟᱜᱮ ᱥᱤᱠᱷᱱᱟᱹᱛ ᱮ ᱮᱢᱟ ᱠᱚᱣᱟ, ᱜᱤᱫᱽᱨᱟᱹ ᱠᱚ ᱵᱷᱟᱜᱮ ᱵᱮᱣᱦᱟᱨ ᱮ ᱥᱮᱬᱟ ᱟᱠᱚᱣᱟ, ᱡᱷᱚᱛᱚ ᱦᱚᱲ ᱢᱟᱹᱱ ᱮᱢᱟ ᱟᱠᱚ ᱨᱮᱱᱟᱜ ᱮ ᱪᱮᱫ ᱟᱠᱚᱣᱟ, ᱥᱟᱱᱟᱢ ᱦᱚᱲ ᱠᱚ ᱜᱩᱱ ᱢᱟᱱᱟᱣ, ᱥᱟᱨᱦᱟᱣ ᱠᱚᱨᱮᱱᱟᱜ ᱥᱤᱠᱷᱱᱟᱹᱛ ᱮ ᱮᱢᱟ ᱠᱚᱣᱟ᱾ ᱚᱞᱚᱜ ᱯᱟᱲᱦᱟᱣ ᱠᱚ ᱥᱮᱬᱟ ᱦᱚᱪᱚ ᱠᱟᱛᱮ ᱫᱤᱥᱚᱢ ᱨᱮᱱ ᱵᱷᱟᱜᱮ ᱱᱟᱜᱟᱨᱤᱭᱟᱹᱭ ᱛᱮᱭᱟᱨ ᱠᱚᱣᱟ᱾ ᱜᱷᱟᱨᱚᱸᱡᱽ ᱛᱟᱞᱟ ᱥᱟᱱᱟᱢ ᱦᱚᱲ ᱥᱟᱶ ᱥᱟᱱᱟᱢ ᱦᱚᱲᱟᱜ ᱵᱷᱟᱜᱮ ᱥᱚᱢᱯᱚᱨᱠ ᱛᱟᱦᱮᱱ ᱢᱟ, ᱚᱱᱟ ᱞᱟᱹᱜᱤᱫ ᱟᱭᱳ ᱫᱚᱭ ᱠᱩᱨᱩᱢᱩᱴᱩᱭᱟ᱾ ᱱᱚᱝᱠᱟ ᱦᱚᱸ ᱧᱮᱞᱚᱜᱼᱟ, ᱢᱤᱢᱤᱫ ᱫᱤᱱ ᱫᱚ ᱟᱡ ᱵᱟᱝ ᱡᱚᱢ ᱠᱟᱛᱮ ᱜᱷᱟᱨᱚᱸᱡᱽ ᱨᱮᱱ ᱥᱟᱱᱟᱢ ᱦᱚᱲ ᱡᱚᱢᱮ ᱮᱢᱟ ᱠᱚ ᱠᱟᱱᱟ᱾ ᱦᱚᱲᱢᱚ ᱢᱚᱱᱮ ᱡᱤᱣᱤ ᱵᱮᱥ ᱵᱟᱭ ᱵᱩᱡᱷᱟᱹᱣ ᱨᱮᱦᱚᱸ ᱡᱚᱛᱚᱱ ᱡᱚᱜᱟᱣ ᱠᱚᱣᱟᱭ᱾ ᱢᱤᱫᱴᱟᱹᱝ ᱟᱭᱳ ᱫᱤᱱᱟᱹᱢ ᱦᱤᱞᱳᱜ ᱟᱡ ᱨᱮᱱ ᱜᱤᱫᱽᱨᱟᱹ ᱯᱤᱫᱽᱨᱟᱹ ᱠᱚ ᱡᱤᱣᱤ ᱡᱩᱨᱤ ᱥᱟᱶᱛᱮ ᱥᱟᱱᱟᱢ ᱦᱚᱲᱟᱜ ᱵᱳᱜᱮ ᱵᱟᱹᱲᱤᱡ ᱮ ᱧᱮᱞ ᱥᱟᱢᱴᱟᱣᱟ᱾ ᱠᱟᱛᱷᱟ ᱨᱮᱠᱚ ᱞᱟᱹᱭᱟ, ᱜᱷᱟᱨᱚᱸᱡᱽ ᱥᱩᱠ ᱨᱮ ᱛᱟᱦᱮᱱᱟ ᱟᱭᱳ ᱦᱚᱲᱟᱜ ᱜᱩᱱ ᱛᱮ᱾ ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮ ᱜᱷᱟᱨᱚᱸᱡᱽ ᱨᱮᱱ ᱥᱟᱱᱟᱢ ᱦᱚᱲ ᱥᱟᱶᱛᱮ ᱯᱮᱲᱟ ᱯᱟᱹᱲᱦᱟᱹ ᱥᱟᱱᱟᱢ ᱠᱚᱜᱮᱭ ᱟᱛᱟᱝ ᱫᱟᱨᱟᱢ ᱠᱚᱣᱟ᱾ ᱢᱤᱫᱴᱟᱹᱝ ᱜᱷᱟᱨᱚᱸᱡᱽ ᱨᱮᱱ ᱦᱚᱲ ᱥᱟᱶᱛᱟ ᱛᱟᱞᱟ ᱮᱥᱠᱟᱨ ᱫᱚ ᱵᱟᱠᱚ ᱛᱟᱦᱮᱸ ᱫᱟᱲᱮᱭᱟᱜᱼᱟ᱾ ᱡᱷᱚᱛᱚ ᱯᱮᱲᱟ ᱯᱟᱹᱲᱦᱟᱹ, ᱥᱩᱨ ᱥᱩᱯᱩᱨ ᱦᱚᱲ ᱟᱨ ᱜᱟᱛᱮ ᱠᱚ ᱥᱟᱶ ᱵᱷᱟᱜᱮ ᱥᱚᱢᱯᱚᱨᱠ ᱠᱚ ᱵᱟᱹᱡᱟᱹᱭ ᱫᱚᱦᱚᱭᱟ, ᱡᱟᱦᱟᱸ ᱛᱮᱫᱚ ᱥᱟᱶᱛᱟ ᱠᱮᱴᱮᱡᱚᱜᱼᱟ᱾ ᱟᱭᱳ ᱫᱚ ᱥᱩᱠᱟᱹᱞᱤ ᱜᱷᱟᱨᱚᱸᱡᱽ ᱨᱮᱱ ᱠᱷᱟᱢ ᱠᱷᱩᱱᱴᱤ ᱠᱟᱱ ᱦᱚᱛᱮᱡ ᱛᱮ ᱩᱱᱤ ᱫᱚ ᱮᱠᱮᱱ ᱚᱲᱟᱜ ᱨᱮᱱᱟᱜ ᱠᱟᱹᱢᱤ ᱫᱚ ᱵᱟᱭ ᱠᱟᱹᱢᱤᱭᱟ᱾ ᱵᱤᱪᱠᱚᱢ ᱟᱭᱟᱜ ᱫᱩᱞᱟᱹᱲ ᱛᱟᱞᱟᱛᱮ ᱫᱷᱤᱨᱡᱟᱹᱣ ᱢᱚᱱᱮᱭᱟᱛᱮ ᱜᱷᱟᱨᱚᱸᱡᱽ ᱨᱮᱱ ᱥᱟᱱᱟᱢ ᱦᱚᱲ ᱢᱤᱫᱴᱟᱹᱝ ᱥᱩᱛᱟᱹᱢ ᱛᱮᱭ ᱛᱚᱞ ᱫᱚᱦᱚ ᱠᱟᱠᱚᱣᱟ᱾ ᱫᱷᱤᱨᱡᱟᱹᱣ ᱢᱚᱱᱮᱭᱟᱱ ᱟᱭᱳ ᱫᱚ ᱨᱟᱹᱜᱤ ᱟᱹᱲᱤᱥ ᱵᱟᱝ ᱛᱟᱦᱮᱱ ᱛᱟᱭᱟ᱾ ᱡᱷᱚᱛᱚ ᱨᱚᱠᱚᱢ ᱮᱴᱠᱮᱴᱚᱬᱮ ᱟᱭᱟᱜ ᱜᱮᱭᱟᱱ ᱛᱟᱞᱟᱛᱮ ᱥᱟᱢᱴᱟᱣ ᱫᱟᱲᱮᱭᱟᱜᱼᱟᱭ᱾ ᱡᱷᱚᱛᱚ ᱨᱚᱠᱚᱢ ᱚᱵᱚᱥᱛᱟ ᱨᱮ ᱜᱷᱟᱨᱚᱸᱡᱽ ᱮ ᱨᱩᱠᱷᱤᱭᱟᱹ ᱫᱚᱦᱚ ᱫᱟᱲᱮᱭᱟᱜᱼᱟ᱾ ᱚᱲᱟᱜ ᱨᱮᱱᱟᱜ ᱠᱟᱹᱢᱤ ᱥᱟᱶ ᱥᱟᱶᱛᱮ ᱪᱟᱥᱵᱟᱥ ᱨᱮᱱᱟᱜ ᱠᱟᱹᱢᱤ ᱨᱮ ᱟᱭᱳ ᱫᱚ ᱵᱟᱵᱟᱭ ᱠᱟᱹᱢᱤ ᱜᱚᱲᱚᱣᱟᱭᱟ᱾ ᱥᱟᱦᱟᱱ ᱥᱟᱠᱟᱢ ᱡᱚᱜᱟᱲ ᱠᱟᱹᱢᱤ ᱵᱟᱱᱟ ᱦᱚᱲ ᱛᱮᱜᱮ ᱠᱤᱱ ᱠᱟᱹᱢᱤᱭᱟ᱾ ᱡᱟᱦᱟᱸ ᱛᱤᱱᱟᱹᱜ ᱠᱚᱢ ᱨᱚᱡᱽᱜᱟᱨ ᱨᱮᱦᱚᱸ, ᱤᱱᱟᱹ ᱠᱚᱢ ᱠᱟᱹᱣᱰᱤ ᱛᱮᱜᱮ ᱟᱭᱳ ᱫᱚ ᱟᱹᱰᱤ ᱱᱟᱯᱟᱭ ᱛᱮ ᱜᱷᱟᱨᱚᱸᱡᱽ ᱰᱷᱚᱸᱜᱟᱭ ᱞᱟᱜᱟ ᱤᱫᱤ ᱫᱟᱲᱮᱭᱟᱜᱼᱟ᱾ ᱠᱚᱢ ᱨᱳᱡᱽᱜᱟᱨ ᱨᱮᱦᱚᱸ ᱟᱹᱠᱷᱤᱨ ᱞᱟᱹᱜᱤᱫ ᱮ ᱥᱟᱧᱪᱟᱣ ᱫᱚᱦᱚ ᱠᱟᱜᱼᱟ᱾ ᱟᱭᱳ ᱟᱨ ᱵᱟᱵᱟ ᱵᱟᱱᱟ ᱦᱚᱲ ᱛᱟᱞᱟᱨᱮ ᱱᱟᱯᱟᱭ ᱥᱚᱢᱯᱚᱠ ᱟᱨ ᱫᱩᱞᱟᱹᱲ ᱫᱩᱯᱩᱞᱟᱹᱲ ᱛᱟᱞᱟ ᱛᱮᱜᱮ ᱢᱤᱫᱴᱟᱹᱝ ᱥᱩᱠᱟᱹᱞᱤ ᱜᱷᱟᱨᱚᱸᱡᱽ ᱛᱮᱭᱟᱨ ᱨᱟᱠᱟᱵᱚᱜᱼᱟ᱾ ᱜᱷᱟᱨᱚᱸᱡᱽ ᱨᱮᱱ ᱥᱟᱱᱟᱢ ᱦᱚᱲ ᱜᱮ ᱠᱷᱚᱡᱚᱜ ᱟᱠᱚ ᱢᱟᱹᱱ᱾ ᱟᱭᱳ ᱦᱚᱸ ᱜᱷᱟᱨᱚᱸᱡᱽ ᱛᱟᱞᱟ ᱥᱟᱱᱟᱢ ᱠᱚᱜᱮ ᱢᱟᱹᱱ ᱮ ᱮᱢᱟ ᱠᱚᱣᱟ ᱟᱨ ᱟᱭᱳ ᱦᱚᱸ ᱢᱟᱹᱱ ᱠᱚ ᱮᱢᱟᱭᱟ᱾ ᱜᱷᱟᱨᱚᱸᱡᱽ ᱛᱟᱞᱟᱨᱮ ᱮᱯᱮᱨ ᱦᱮᱸᱰᱮᱡ ᱫᱚ ᱛᱟᱦᱮᱱ ᱜᱮᱭᱟ, ᱮᱱᱛᱮ ᱨᱮᱦᱚᱸ ᱥᱟᱱᱟᱢ ᱠᱚ ᱟᱛᱮ ᱜᱷᱟᱨᱚᱸᱡᱽ ᱨᱮ ᱛᱟᱦᱮᱱ ᱦᱩᱭᱩᱜᱼᱟ᱾ ᱜᱷᱟᱨᱚᱸᱡᱽ ᱨᱮᱱ ᱥᱟᱱᱟᱢ ᱦᱚᱲ ᱠᱚᱣᱟᱜ ᱜᱮ ᱩᱭᱦᱟᱹᱨ ᱡᱟᱹᱨᱩᱲ ᱠᱟᱱᱟ, ᱡᱷᱚᱛᱚ ᱠᱚᱜᱮ ᱢᱤᱫ ᱛᱮ ᱛᱟᱦᱮᱸ ᱠᱟᱛᱮ, ᱢᱤᱫ ᱛᱮ ᱠᱟᱹᱢᱤ ᱠᱟᱛᱮ ᱥᱩᱠᱟᱹᱞᱤ ᱜᱷᱟᱨᱚᱸᱡᱽ ᱛᱮᱭᱟᱨ ᱨᱮᱱᱟᱜ ᱩᱭᱦᱟᱹᱨ᱾ ᱪᱮᱫᱟᱜ ᱥᱮ ᱟᱭᱳ ᱫᱚ ᱮᱥᱠᱟᱨ ᱛᱮᱫᱚ ᱥᱩᱠᱟᱹᱞᱤ ᱜᱷᱟᱨᱚᱸᱡᱽ ᱫᱚ ᱵᱟᱭ ᱛᱮᱭᱟᱨ ᱨᱟᱠᱟᱵ ᱫᱟᱲᱮᱭᱟᱜᱼᱟ᱾ ᱜᱷᱟᱨᱚᱸᱡᱽ ᱨᱮᱱ ᱥᱟᱱᱟᱢ ᱦᱚᱲᱟᱜ ᱜᱮ ᱥᱚᱯᱚᱦᱚᱫ ᱞᱟᱹᱠᱛᱤ ᱠᱟᱱᱟ᱾ ᱡᱟᱦᱟᱱ ᱥᱚᱢᱯᱚᱨᱠᱚ ᱜᱮ ᱴᱤᱠᱟᱹᱣ ᱛᱟᱦᱮᱱᱟ ᱯᱟᱹᱛᱭᱟᱹᱣ ᱟᱨ ᱥᱟᱹᱨᱤᱭᱟᱱᱟᱜ ᱪᱮᱛᱟᱱ ᱛᱮ᱾ ᱡᱟᱦᱟᱸ ᱨᱮ ᱯᱟᱹᱛᱭᱟᱹᱣ ᱢᱮᱱᱟᱜᱼᱟ, ᱚᱸᱰᱮ ᱜᱮ ᱫᱩᱞᱟᱹᱲ ᱢᱮᱱᱟᱜᱼᱟ᱾ ᱡᱟᱦᱟᱸ ᱨᱮ ᱯᱟᱹᱛᱭᱟᱹᱣ ᱵᱟᱹᱱᱩᱜᱼᱟ, ᱚᱸᱰᱮ ᱫᱚ ᱥᱚᱢᱯᱚᱠ ᱦᱚᱸ ᱵᱟᱹᱭ ᱵᱟᱹᱭ ᱛᱮ ᱞᱤᱪᱟᱹᱲᱚᱜᱼᱟ᱾ ᱡᱩᱨᱤ ᱡᱚᱛᱟ ᱡᱤᱭᱚᱱ ᱰᱟᱦᱟᱨ ᱫᱚ ᱱᱚᱝᱠᱟᱱᱟᱜ ᱠᱟᱱᱟ, ᱡᱟᱦᱟᱸ ᱫᱚ ᱯᱟᱹᱛᱭᱟᱹᱣ ᱪᱮᱛᱟᱱ ᱨᱮ ᱡᱤᱭᱟᱹᱲ ᱛᱟᱦᱮᱱᱟ᱾ ᱟᱨ ᱟᱭᱳ ᱫᱚ ᱟᱭᱟᱜ ᱠᱟᱛᱷᱟ, ᱠᱟᱹᱢᱤ, ᱵᱮᱣᱦᱟᱨ ᱟᱨ ᱪᱟᱨᱤᱛ ᱛᱟᱞᱟᱛᱮᱭ ᱩᱫᱩᱜᱟ ᱡᱩᱨᱤ ᱛᱟᱭ ᱛᱤᱱᱟᱹᱜ ᱮ ᱯᱟᱹᱛᱭᱟᱹᱣ ᱟᱭᱟ᱾ ᱢᱤᱫᱴᱟᱝ ᱜᱷᱟᱨᱚᱸᱡᱽ ᱨᱮ ᱟᱭᱳ ᱫᱚ ᱡᱷᱚᱛᱚ ᱚᱠᱛᱚ ᱜᱮ ᱥᱟᱶᱛᱮ ᱛᱟᱦᱮᱸ ᱠᱟᱛᱮ ᱵᱟᱵᱟᱦᱟᱜ ᱵᱩᱜᱤ ᱵᱟᱹᱲᱤᱡ ᱮ ᱧᱮᱞ ᱥᱟᱢᱴᱟᱣᱟ᱾ ᱢᱤᱫᱴᱟᱝ ᱥᱩᱠᱟᱹᱞᱤ ᱜᱷᱟᱨᱚᱸᱡᱽ ᱛᱮᱭᱟᱨ ᱨᱟᱠᱟᱵ ᱨᱮ ᱟᱭᱳᱣᱟᱜ ᱮᱱᱮᱢ ᱫᱚ ᱵᱟᱝ ᱞᱟᱹᱭ ᱢᱩᱪᱟᱹᱫᱚᱜᱼᱟ᱾ ᱜᱤᱫᱽᱨᱟᱹ ᱠᱚ ᱡᱟᱱᱟᱢ ᱛᱚᱨᱟ ᱠᱷᱚᱱ ᱱᱩᱠᱩ ᱵᱟᱞᱮ ᱵᱮᱠᱮᱨ ᱜᱤᱫᱽᱨᱟᱹ ᱯᱤᱫᱽᱨᱟᱹ ᱠᱚ ᱦᱟᱨᱟ ᱵᱩᱨᱩᱜ ᱫᱷᱟᱹᱵᱤᱡ ᱟᱭᱳ ᱡᱟᱦᱟᱸ ᱠᱚᱥᱴᱚᱭ ᱧᱟᱢ ᱟᱠᱟᱫ ᱫᱚ, ᱚᱱᱟ ᱠᱚᱥᱴᱚ ᱨᱮᱱᱟᱜ ᱛᱩᱞᱟᱹᱡᱚᱠᱷᱟ ᱫᱷᱟᱹᱨᱛᱤ ᱯᱩᱨᱤ ᱨᱮᱱᱟᱜ ᱚᱠᱟ ᱠᱚᱥᱴᱚ ᱥᱟᱞᱟᱜ ᱦᱚᱸ ᱵᱟᱝ ᱛᱩᱞᱟᱹᱡᱚᱠᱷᱟ ᱜᱟᱱᱚᱜᱼᱟ᱾ ᱢᱤᱫᱴᱟᱝ ᱟᱭᱳ ᱟᱭᱟᱜ ᱜᱷᱟᱨᱚᱸᱡᱽ ᱞᱟᱹᱜᱤᱫ ᱡᱟᱦᱟᱸ ᱮᱱᱮᱢ ᱢᱮᱱᱟᱜ ᱛᱟᱭᱟ, ᱫᱷᱟᱹᱨᱛᱤ ᱨᱮ ᱱᱚᱝᱠᱟᱱ ᱪᱮᱫ ᱦᱚᱸ ᱵᱟᱹᱱᱩᱜᱼᱟ ᱡᱟᱦᱟᱸ ᱫᱚ ᱱᱚᱣᱟ ᱮᱱᱮᱢᱮ ᱦᱟᱞᱟ ᱨᱩᱣᱟᱹᱲ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱟᱭᱳ ᱦᱚᱲ ᱜᱮ ᱥᱩᱞᱩᱠ ᱜᱷᱟᱨᱚᱸᱡᱽ ᱫᱚᱭ ᱛᱮᱭᱟᱨᱟ, ᱱᱚᱣᱟ ᱵᱟᱵᱚᱛ ᱛᱮ ᱛᱷᱩᱛᱤ, ᱛᱷᱩᱛᱤ ᱠᱮᱫᱟᱭ ᱠᱚᱱᱚᱠ ᱥᱚᱨᱮᱱ᱾ ᱱᱤᱛ ᱟᱸᱡᱚᱢ ᱛᱟᱵᱚᱱ ᱯᱮ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱵᱚ ᱫᱚ ᱥᱟᱱᱛᱟᱲ ᱟᱹᱫᱤᱢ ᱡᱟᱹᱛᱤ ᱦᱳ, ᱟᱹᱫᱤᱢ ᱡᱟᱹᱛᱤ ᱫᱚ ᱟᱵᱚᱱ ᱡᱟᱱᱟᱢ ᱫᱤᱥᱚᱢ ᱚᱠᱟᱨᱮ ᱫᱚ, ᱟᱵᱚᱱ ᱡᱟᱱᱟᱢ ᱫᱤᱥᱚᱢ ᱚᱠᱟᱨᱮ ᱫᱚ᱾ ᱟᱵᱚ ᱫᱚ ᱥᱟᱱᱛᱟᱲ ᱟᱹᱫᱤᱢ ᱡᱟᱹᱛᱤ ᱦᱳ, ᱟᱹᱫᱤᱢ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱛᱟᱦᱮᱸ ᱠᱟᱱᱟ ᱵᱤᱡᱚᱭ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱧᱩᱢᱟᱱᱟᱜ ᱨᱟᱦᱟ ᱨᱩᱯᱟᱹᱞᱤ ᱦᱩᱞᱮ ᱦᱩᱞ ᱨᱮᱭᱟᱜ ᱫᱚᱥᱟᱨ ᱦᱟᱹᱴᱤᱧ᱾ ᱥᱟᱯᱲᱟᱣ ᱨᱮᱫᱚ ᱱᱤᱵᱷᱟ ᱴᱩᱰᱩ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱟᱱᱛᱟᱲ ᱦᱩᱞ ᱪᱮᱛᱟᱱ ᱜᱟᱭᱟᱱ ᱜᱟᱞᱟᱝ ᱠᱟᱹᱦᱱᱤ᱾ ᱚᱞ ᱟᱨ ᱥᱟᱯᱲᱟᱣ ᱨᱮᱫᱚ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱦᱩᱞ ᱥᱮᱨᱮᱧ᱾ ᱥᱟᱨᱡᱚᱢ ᱜᱤᱨᱟᱹ ᱟᱥᱮᱱ ᱯᱮ ᱥᱮ, ᱟᱜᱼᱥᱟᱨ ᱠᱟᱹᱯᱤ ᱫᱚᱦᱚᱞᱟ ᱥᱮᱨᱮ ᱯᱮ ᱥᱮ᱾ ᱥᱟᱨᱡᱚᱢ ᱜᱤᱨᱟᱹ ᱟᱥᱮᱱ ᱯᱮ ᱥᱮ, ᱟᱜᱼᱥᱟᱨ ᱠᱟᱹᱯᱤ ᱫᱚᱦᱚᱞᱟ ᱥᱮᱨᱮ ᱯᱮ ᱥᱮ᱾ ᱢᱤᱫᱩ ᱥᱟᱠᱟᱢ ᱥᱟᱰᱮ ᱠᱟᱱ, ᱞᱟᱹᱲᱦᱟᱹᱭ ᱚᱠᱛᱚ ᱥᱮᱴᱮᱨ ᱟᱠᱟᱱ ᱫᱚ᱾ ᱢᱤᱫᱩ ᱥᱟᱠᱟᱢ ᱥᱟᱰᱮ ᱠᱟᱱ, ᱞᱟᱹᱲᱦᱟᱹᱭ ᱚᱠᱛᱚ ᱥᱮᱴᱮᱨ ᱟᱠᱟᱱ ᱫᱚ᱾ ᱥᱟᱨᱡᱚᱢ ᱜᱤᱨᱟᱹ ᱟᱥᱮᱱ ᱯᱮ ᱥᱮ, ᱟᱜᱼᱥᱟᱨ ᱠᱟᱹᱯᱤ ᱫᱚᱦᱚᱞᱟ ᱥᱮᱨᱮ ᱯᱮ ᱥᱮ᱾ ᱥᱟᱨᱡᱚᱢ ᱜᱤᱨᱟᱹ ᱟᱥᱮᱱ ᱯᱮ ᱥᱮ, ᱟᱜᱼᱥᱟᱨ ᱠᱟᱹᱯᱤ ᱫᱚ ᱥᱟᱰᱮ ᱠᱟᱱ᱾ ᱞᱟᱹᱲᱦᱟᱹᱭ ᱚᱠᱛᱚ ᱥᱮᱴᱮᱨ ᱟᱠᱟᱱ ᱫᱚ᱾ ᱢᱤᱫᱩ ᱥᱟᱠᱣᱟ ᱥᱟᱰᱮ ᱠᱟᱱ, ᱞᱟᱹᱲᱦᱟᱹᱭ ᱚᱠᱛᱚ ᱥᱮᱴᱮᱨ ᱟᱠᱟᱱ ᱫᱚ᱾ ᱰᱷᱟᱠᱟ ᱴᱟᱢᱟᱠᱟ ᱫᱩᱦᱩᱞᱩ ᱫᱩᱞ ᱠᱟᱱᱟ, ᱵᱤᱨᱤ ᱵᱟᱭᱟᱨ ᱢᱟᱭᱟᱢ ᱞᱚᱞᱚ ᱠᱟᱱ᱾ ᱰᱷᱟᱠᱟ ᱴᱟᱢᱟᱠᱟ ᱫᱩᱦᱩᱞᱩ ᱫᱩᱞ ᱠᱟᱱᱟ, ᱵᱤᱨᱤ ᱵᱟᱭᱟᱨ ᱢᱟᱭᱟᱢ ᱞᱚᱞᱚ ᱠᱟᱱ᱾ ᱵᱟᱵᱚᱱ ᱵᱟᱛᱟᱣᱟ ᱤᱥᱤᱭᱟᱹ᱾ ᱠᱚᱨᱚᱱ ᱦᱮᱢᱵᱨᱚᱢ ᱥᱟᱶᱛᱮ ᱩᱱᱠᱩᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱛᱟᱦᱮᱸ ᱠᱟᱱᱟ ᱠᱚᱨᱚᱱ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾